ᱥᱟᱹᱨᱤ ᱱᱤᱭᱩᱡᱽ ᱨᱮ ᱥᱟᱱᱟᱢ ᱠᱚ ᱥᱟᱹᱜᱩᱱ ᱫᱟᱨᱟᱢ᱾ ᱯᱚᱪᱷᱤᱢ ᱵᱟᱝᱞᱟ ᱥᱚᱨᱠᱟᱨᱟᱜ ᱵᱮᱞᱟᱦᱟᱱᱛᱤ ᱜᱟᱛᱟᱠ ᱵᱷᱟᱹᱞᱟᱹᱭ ᱰᱤᱯᱟᱨᱴᱢᱮᱱᱴ ᱫᱚ ᱵᱟᱸᱠᱩᱲᱟ ᱡᱮᱞᱟ ᱨᱮᱭᱟᱜ ᱨᱟᱱᱤᱵᱟᱸᱫᱷ ᱵᱞᱚᱠ ᱫᱚ ᱟᱹᱫᱤᱵᱟᱹᱥᱤ ᱦᱚᱲ ᱠᱚᱣᱟᱜ ᱡᱟᱱᱟᱢ ᱯᱟᱹᱨᱥᱤ ᱛᱮ ᱢᱤᱫ ᱠᱤᱛᱟᱹ ᱜᱟᱭᱟᱱ ᱦᱮᱯᱨᱟᱣ ᱮ ᱮᱛᱚᱦᱚᱵ ᱮᱱᱟ᱾ ᱛᱮᱦᱮᱧ 2 ᱡᱟᱱᱩᱣᱟᱨᱤ 2022 ᱠᱷᱚᱱ ᱱᱚᱣᱟ ᱩᱰᱷᱟᱹᱣ ᱟᱠᱷᱲᱟ ᱨᱮᱜᱮ ᱨᱟᱱᱤᱵᱟᱸᱫᱷ ᱮᱞᱟᱠᱟ ᱨᱮᱱ ᱚᱱᱚᱞᱤᱭᱟᱹ ᱠᱚᱠᱚ ᱥᱟᱨᱦᱟᱣ ᱠᱮᱫ ᱠᱚᱣᱟ᱾ ᱫᱮᱞᱟ ᱮᱱᱠᱷᱟᱱ ᱥᱳᱢᱮᱱ ᱥᱚᱨᱮᱱᱟᱜ ᱨᱤᱯᱳᱨᱴ ᱵᱚᱱ ᱧᱮᱞ ᱞᱮᱜᱮ᱾ এবং উত্তরীয় দিয়ে সম্মান জানাচ্ছে আমাদের সুনীল হেমব্রম এবং বিবেক পতি মহাশয়। ᱮᱵᱷᱮᱱ ᱠᱟᱛᱮᱧ ᱧᱮᱞᱮᱭᱟ, ᱜᱤᱫᱽᱨᱟᱹ ᱫᱚ ᱵᱟᱹᱱᱩᱜ ᱟᱠᱟᱫ ᱛᱟᱹᱞᱤᱧᱟ᱾ ᱯᱨᱳᱜᱨᱟᱢ ᱢᱮᱱᱛᱮ ᱱᱚᱰᱮ ᱛᱮᱦᱮᱧ ᱱᱚᱰᱮ ᱯᱚᱥᱪᱤᱢ ᱵᱚᱝᱜᱚ ᱟᱹᱫᱤᱵᱟᱹᱥᱤ ᱚᱱᱚᱜᱨᱚᱥᱚᱨ ᱠᱚᱞᱭᱟᱱ ᱫᱚᱯᱛᱚᱨ ᱯᱟᱦᱴᱟ ᱥᱮᱫ ᱠᱷᱚᱱᱟᱜ ᱡᱟᱦᱟᱸ ᱫᱚ ᱡᱟᱣ ᱥᱮᱨᱢᱟ ᱞᱮᱠᱟᱜᱮ ᱢᱟᱱᱮ ᱢᱤᱫ ᱠᱤᱛᱟᱹ ᱜᱟᱭᱟᱱ ᱦᱮᱯᱨᱟᱣ, ᱢᱮᱱᱫᱚ ᱟᱹᱫᱤᱵᱟᱹᱥᱤ ᱯᱟᱹᱨᱥᱤ ᱛᱮ ᱦᱩᱭᱩᱜᱼᱟ᱾ ᱱᱚᱣᱟ ᱨᱮᱭᱟᱜ ᱜᱮ ᱛᱮᱦᱮᱧ ᱫᱚ ᱱᱚᱰᱮ ᱩᱰᱷᱟᱹᱣ ᱦᱩᱭᱩᱜ ᱠᱟᱱᱟ᱾ ᱱᱮᱥᱟᱜ 2021-22 ᱨᱮᱭᱟᱜ ᱞᱮᱠᱟᱛᱮ ᱱᱚᱣᱟ ᱫᱚ ᱵᱟᱝᱢᱟ 27 ᱛᱚᱢᱚ ᱠᱟᱱᱟ᱾ ᱟᱫᱚ ᱱᱚᱣᱟ ᱨᱮ ᱱᱮᱥ ᱫᱚ ᱱᱚᱣᱟ ᱨᱟᱱᱤᱵᱟᱸᱫᱷ ᱵᱞᱚᱠ ᱨᱮᱱ ᱡᱟᱦᱟᱸ ᱛᱤᱱᱟᱹᱜ ᱨᱟᱭᱴᱟᱨ ᱠᱚ ᱢᱮᱱᱟᱜ ᱠᱚᱣᱟ, ᱢᱮᱱᱫᱚ ᱚᱱᱚᱞᱤᱭᱟᱹ ᱠᱚ, ᱚᱱᱚᱲᱦᱤᱭᱟᱹ ᱠᱚ, ᱱᱩᱠᱩ ᱠᱚ ᱱᱮᱥ ᱫᱚᱠᱚ ᱦᱚᱦᱚᱣᱟᱫ ᱞᱮ ᱛᱟᱦᱮᱱ᱾ ᱟᱫᱚ ᱚᱱᱟ ᱞᱮᱠᱟᱛᱮ ᱟᱞᱮ ᱱᱚᱰᱮ ᱞᱮ ᱛᱮᱦᱮᱧ ᱫᱚ ᱱᱚᱰᱮ ᱥᱟᱹᱠᱷᱤ ᱥᱚᱵᱷᱟ ᱞᱮᱠᱟᱛᱮ ᱞᱮ ᱥᱮᱴᱮᱨ ᱟᱠᱟᱱᱟ, ᱦᱚᱦᱚᱣᱟᱫ ᱞᱮ ᱛᱟᱦᱮᱸᱫ᱾ ᱱᱚᱰᱮ ᱫᱚ ᱯᱨᱟᱭ 10 ᱡᱚᱱᱟ ᱞᱮᱠᱟ, 15 ᱞᱮᱠᱟ ᱤᱭᱟᱹ ᱠᱚ ᱥᱮᱴᱮᱨ ᱞᱮᱱᱟ, ᱱᱩᱠᱩ ᱚᱱᱚᱞᱤᱭᱟᱹ ᱠᱚᱠᱚ ᱥᱮᱴᱮᱨ ᱞᱮᱱᱟ᱾ ᱟᱨ ᱯᱨᱚᱥᱟᱥᱚᱱᱟᱜ ᱩᱫᱽᱫᱮᱥᱥᱚ ᱱᱚᱜᱼᱚᱭ ᱡᱮ ᱟᱹᱫᱤᱵᱟᱹᱥᱤ ᱯᱟᱹᱨᱥᱤ ᱛᱮ ᱚᱠᱟ ᱮᱠᱟᱝᱠᱚ ᱱᱟᱴᱚᱠ ᱦᱩᱭᱩᱜ ᱠᱟᱱᱟ, ᱱᱚᱣᱟ ᱠᱚ ᱦᱩᱰᱤᱧ ᱥᱚᱢᱚᱭ ᱛᱟᱞᱟ ᱨᱮᱜᱮ ᱱᱩᱠᱩ ᱡᱟᱛᱮ ᱚᱱᱚᱞᱤᱭᱟᱹ ᱠᱚ ᱩᱫᱽᱜᱟᱹᱣ ᱠᱚ ᱮᱢ ᱠᱚ, ᱱᱚᱣᱟ ᱞᱟᱹᱭ ᱛᱮᱜᱮ ᱛᱤᱦᱤᱧ ᱱᱚᱰᱮ ᱢᱤᱫᱴᱮᱱ ᱦᱩᱰᱤᱧ ᱚᱱᱩᱥᱴᱷᱟᱱ ᱛᱟᱞᱟᱛᱮ ᱱᱩᱠᱩ ᱚᱱᱚᱞᱤᱭᱟᱹ ᱠᱚᱭ ᱥᱟᱨᱦᱟᱣ ᱠᱮᱫ ᱠᱚᱣᱟ᱾ ᱱᱚᱰᱮ ᱥᱮᱴᱮᱨ ᱠᱟᱛᱮ ᱟᱫᱚ ᱯᱳᱭᱞᱳ ᱨᱮᱜᱮᱧ ᱞᱟᱹᱭᱟ, ᱟᱪᱠᱟᱭᱮᱱᱟᱞᱮ ᱟᱨᱠᱤ᱾ ᱱᱚᱰᱮ ᱠᱚ ᱦᱚᱦᱚ ᱜᱚᱫ ᱟᱫ ᱞᱮᱭᱟ ᱟᱪᱠᱟ ᱜᱮ᱾ ᱟᱫᱚ ᱥᱮᱴᱮᱨ ᱠᱟᱛᱮ ᱫᱚ ᱠᱟᱹᱴᱤᱡ ᱨᱟᱹᱥᱠᱟᱹ ᱫᱚ ᱨᱟᱹᱥᱠᱟᱹ ᱞᱮ ᱵᱩᱡᱷᱟᱹᱣᱮᱫᱼᱟ, ᱠᱤᱱᱛᱩ ᱵᱟᱝᱞᱮ ᱵᱩᱡᱽ ᱫᱟᱲᱮᱭᱟᱜ ᱠᱟᱱ ᱛᱟᱦᱮᱸᱫ ᱡᱮ ᱪᱮᱫ ᱞᱟᱹᱜᱤᱫ ᱠᱚ ᱦᱚᱦᱚ ᱟᱠᱟᱫ ᱵᱚᱱᱟ, ᱪᱮᱫᱟᱜ ᱠᱚ ᱦᱚᱦᱚᱣᱟᱫ ᱵᱚᱱᱟ ᱴᱟᱴᱠᱟ ᱜᱮ᱾ ᱱᱚᱣᱟ ᱵᱟᱞᱮ ᱵᱩᱡᱮᱫ ᱛᱟᱦᱮᱸᱫ᱾ ᱟᱨ ᱱᱚᱰᱮ ᱦᱮᱡ ᱠᱟᱛᱮ ᱞᱮ ᱵᱩᱡᱽ ᱠᱮᱜᱼᱟ, ᱵᱟᱝ, ᱚᱱᱚᱞᱤᱭᱟᱹ ᱠᱚᱠᱚ ᱫᱤᱥᱟᱹ ᱟᱠᱟᱫ ᱵᱚᱱᱟ᱾ ᱟᱨ ᱚᱱᱚᱞᱤᱭᱟᱹ ᱠᱚ ᱱᱚᱜᱼᱚᱭ ᱠᱚ ᱟᱛᱟᱝ ᱫᱟᱨᱟᱢ ᱠᱮᱫ ᱵᱚᱱᱟ, ᱢᱟᱱᱮ ᱯᱚᱥᱪᱤᱢᱟᱧᱪᱚᱞ ᱚᱱᱚᱜᱨᱚᱥᱚᱨ ᱫᱚᱯᱛᱚᱨ ᱠᱷᱚᱱ ᱟᱵᱚ ᱟᱹᱫᱤᱵᱟᱹᱥᱤ ᱚᱱᱚᱞᱤᱭᱟᱹ ᱠᱚᱠᱚ ᱫᱤᱥᱟᱹ ᱠᱮᱫ ᱵᱚᱱᱟ᱾ ᱛᱤᱥ ᱦᱚᱸ ᱵᱟᱠᱚ ᱫᱤᱥᱟᱹ ᱟᱠᱟᱫ ᱵᱚᱱᱟ, ᱱᱤᱭᱟᱹ ᱵᱟᱨ ᱫᱚᱠᱚ ᱫᱤᱥᱟᱹ ᱠᱮᱫ ᱵᱚᱱᱟ᱾ ᱦᱮᱸ, ᱚᱱᱟᱛᱮ ᱠᱟᱹᱴᱤᱡ ᱨᱟᱹᱥᱠᱟᱹ ᱫᱚ ᱨᱟᱹᱥᱠᱟᱹ ᱜᱮᱞᱮ ᱵᱩᱡᱷᱟᱹᱣᱮᱫᱼᱟ, ᱢᱮᱱᱠᱷᱟᱱ ᱢᱚᱱᱮᱨᱮ ᱢᱤᱫᱴᱮᱱ ᱟᱸᱥ ᱫᱚ ᱛᱟᱦᱮᱸᱭᱮᱱ ᱜᱮᱛᱟᱞᱮᱭᱟ, ᱯᱟᱞᱮᱱ ᱛᱟᱭᱚᱢ ᱫᱟᱨᱟᱢ ᱟᱨᱚ ᱱᱩᱠᱩ ᱴᱷᱮᱱ ᱠᱷᱚᱱ ᱚᱱᱚᱞᱤᱭᱟᱹ ᱠᱚ ᱜᱚᱲᱚ ᱞᱮ ᱧᱟᱢᱟ, ᱱᱚᱣᱟ ᱟᱸᱥ ᱞᱮ ᱫᱚᱦᱚᱭᱮᱫᱼᱟ ᱛᱟᱭᱚᱢ ᱫᱟᱨᱟᱢ᱾ ᱦᱮᱸ, ᱟᱫᱚ ᱨᱟᱱᱤᱵᱟᱸᱫᱷ ᱡᱟᱦᱟᱸ ᱯᱨᱚᱥᱟᱥᱚᱱ ᱠᱷᱚᱱ ᱡᱟᱦᱟᱸ ᱟᱵᱚᱣᱟᱜ ᱥᱟᱱᱛᱟᱲᱤ ᱱᱟᱴᱚᱠ ᱦᱮᱯᱨᱟᱣ, ᱚᱱᱟ ᱞᱟᱹᱭᱛᱮ ᱟᱹᱫᱤᱵᱟᱹᱥᱤ ᱚᱱᱚᱞᱤᱭᱟᱹ ᱠᱚ ᱦᱚᱦᱚ ᱛᱚ, ᱟᱫᱚ ᱴᱷᱤᱠ ᱥᱟᱺᱦᱤᱡ ᱫᱚ ᱟᱞᱮ ᱫᱚ ᱜᱟᱞᱢᱟᱨᱟᱣ ᱫᱚ ᱵᱟᱝ ᱠᱚ, ᱢᱤᱫ ᱦᱚᱲᱮ ᱞᱟᱹᱭ ᱠᱮᱫ ᱛᱟᱞᱮᱭᱟ, ᱟᱨ ᱵᱟᱨ ᱯᱮ ᱦᱚᱲ ᱞᱮ ᱞᱟᱹᱭ ᱫᱟᱲᱮᱭᱟᱜ ᱠᱷᱟᱱ ᱠᱟᱹᱴᱤᱡ ᱢᱤᱫ ᱵᱟᱨ ᱤᱭᱟᱹ ᱞᱮ ᱯᱟᱥᱱᱟᱣ ᱠᱮᱛᱟ ᱞᱮᱭᱟ, ᱥᱩᱠ ᱫᱩᱠ ᱠᱟᱛᱷᱟ᱾ ᱚᱱᱟᱜᱮ ᱟᱯᱱᱟᱨᱟᱜ ᱠᱟᱹᱴᱤᱡ ᱫᱩᱠ ᱫᱚ ᱟᱹᱭᱠᱟᱹᱣ ᱮᱱᱟ, ᱱᱤᱭᱟᱹ ᱜᱮ ᱠᱟᱛᱷᱟ᱾ ᱛᱚ ᱚᱱᱚᱞᱤᱭᱟᱹ ᱠᱚ ᱱᱚᱰᱮ ᱱᱩᱠᱩᱣᱟᱜ ᱢᱤᱫᱴᱮᱱ ᱯᱞᱟᱴᱯᱷᱚᱨᱢ ᱵᱮᱱᱟᱣ ᱞᱮᱠᱷᱟᱱ ᱠᱚ ᱯᱨᱚᱥᱟᱥᱚᱱ ᱠᱷᱚᱡ ᱠᱷᱩᱵ ᱱᱟᱯᱟᱭᱚᱜᱼᱟ᱾ ᱠᱟᱨᱚᱱ ᱚᱱᱚᱞᱤᱭᱟᱹ ᱠᱚ ᱱᱚᱰᱮ ᱠᱚ ᱫᱩᱲᱩᱵ ᱧᱟᱯᱟᱢ ᱠᱚᱜᱼᱟ, ᱚᱱᱚᱞᱤᱭᱟᱹ ᱠᱚ ᱚᱞ ᱵᱤᱞ ᱤᱫᱤ ᱠᱟᱛᱮ ᱠᱚ ᱜᱟᱞᱚᱪ ᱠᱮᱭᱟ, ᱜᱟᱞᱢᱟᱨᱟᱣ ᱠᱮᱭᱟ᱾ ᱯᱚᱥᱪᱤᱢ ᱵᱟᱝᱞᱟ ᱨᱮᱱ ᱢᱟᱱᱚᱵᱤᱠ ᱢᱟᱱᱚᱱᱤᱭᱟ ᱢᱩᱠᱠᱷᱚᱢᱚᱱᱛᱨᱤᱭᱟᱜ ᱤᱪᱪᱷᱟᱹ ᱟᱨ ᱩᱱᱤᱭᱟᱜ ᱚᱱᱩᱯᱨᱮᱨᱚᱱᱟ ᱛᱮ ᱵᱟᱸᱠᱩᱲᱟ ᱡᱮᱞᱟ ᱵᱞᱚᱠ ᱯᱚᱨᱡᱟᱭ ᱨᱮᱱᱟᱜ ᱛᱮᱦᱮᱧ ᱟᱹᱫᱤᱵᱟᱹᱥᱤ ᱠᱚ ᱞᱤᱭᱮ ᱢᱤᱫ ᱪᱤᱛᱟᱹᱨ ᱜᱟᱭᱟᱱ ᱮᱛᱚᱦᱚᱵ ᱟᱠᱟᱱᱟ᱾ ᱨᱟᱱᱤᱵᱟᱸᱫᱷ ᱵᱞᱚᱠ ᱯᱨᱚᱥᱟᱥᱚᱱ ᱮᱵᱚᱝ ᱡᱮᱞᱟ ᱚᱱᱚᱜᱨᱚᱥᱚᱨ ᱥᱨᱮᱱᱤ ᱠᱚᱞᱭᱟᱱ ᱫᱚᱯᱛᱚᱨᱮᱨ ᱵᱮᱵᱚᱥᱛᱷᱟᱯᱚᱱᱟ ᱛᱮ ᱱᱚᱣᱟ ᱥᱟᱹᱦᱤᱡᱩᱲᱤ ᱮᱛᱚᱦᱚᱵ ᱦᱩᱭᱮᱱᱟ᱾ ᱛᱚ ᱱᱟᱴᱚᱠ ᱨᱮᱱᱟᱜ ᱱᱚᱣᱟ ᱢᱩᱞ ᱩᱫᱽᱫᱮᱥᱥᱚ ᱫᱚ ᱦᱩᱭᱩᱜ ᱠᱟᱱᱟ ᱟᱵᱚᱣᱟᱜ ᱡᱟᱦᱟᱸ ᱱᱟᱴᱚᱠ ᱨᱮᱱᱟᱜ ᱩᱭᱦᱟᱹᱨ ᱵᱷᱟᱵᱽᱱᱟ, ᱵᱷᱟᱵᱽᱫᱷᱟᱨᱟ, ᱟᱵᱚ ᱡᱟᱦᱟᱸᱭ ᱱᱟᱣᱟ ᱡᱮᱱᱟᱨᱮᱥᱚᱱ ᱠᱚ ᱨᱟᱠᱟᱵ ᱠᱟᱱᱟ ᱥᱮ ᱱᱚᱣᱟ ᱥᱚᱢᱟᱡᱽ ᱪᱮᱛᱟᱱ ᱨᱮ ᱱᱚᱜᱼᱚ ᱱᱟ ᱱᱟᱴᱚᱠ ᱨᱮᱱᱟᱜ ᱵᱷᱟᱵᱽᱢᱩᱨᱛᱤ ᱥᱮ ᱱᱟᱴᱚᱠ ᱨᱮᱱᱟᱜ ᱠᱟᱞᱪᱟᱨ ᱛᱟᱦᱮᱱ ᱢᱟ᱾ ᱱᱚᱣᱟ ᱫᱚ ᱫᱤᱱ ᱫᱤᱱ ᱟᱫ ᱪᱟᱞᱟᱜ ᱠᱟᱱᱟ, ᱱᱚᱝᱠᱟᱱᱟᱜ ᱠᱟᱞᱪᱟᱨ ᱫᱚ ᱫᱤᱱ ᱫᱤᱱ ᱠᱚ ᱦᱤᱲᱤᱧ ᱮᱫᱟ᱾ ᱚᱱᱟ ᱦᱚᱛᱮᱡ ᱛᱮ ᱯᱚᱥᱪᱤᱢ ᱵᱟᱝᱞᱟ ᱨᱮᱱ ᱢᱟᱱᱚᱵᱤᱠ ᱢᱟᱱᱚᱱᱤᱭᱟ ᱢᱩᱠᱠᱷᱚᱢᱚᱱᱛᱨᱤ ᱩᱭᱦᱟᱹᱨ ᱵᱷᱟᱵᱽᱱᱟ ᱛᱮ ᱢᱮᱱᱫᱟᱭ, ᱟᱹᱫᱤᱵᱟᱹᱥᱤ ᱠᱚᱣᱟᱜ ᱱᱚᱣᱟ ᱵᱷᱟᱥᱟ, ᱥᱚᱝᱥᱠᱨᱤᱛᱤ, ᱵᱷᱟᱵᱽᱫᱷᱟᱨᱟ ᱵᱚᱡᱟᱭ ᱛᱟᱦᱮᱱ ᱢᱟ, ᱚᱱᱟ ᱦᱚᱛᱮᱡ ᱛᱮ ᱱᱚᱣᱟ ᱨᱮᱱᱟᱜ ᱵᱮᱵᱚᱥᱛᱷᱟ ᱟᱠᱟᱫᱟᱭ ᱥᱚᱨᱠᱟᱨ᱾ ᱚᱱᱟ ᱵᱮᱵᱚᱥᱛᱷᱟᱯᱚᱱᱟ ᱨᱮ ᱥᱟᱹᱦᱤᱡᱩᱲᱤ ᱠᱚ ᱮᱢ ᱠᱟᱣᱫᱟ ᱨᱟᱱᱤᱵᱟᱸᱫᱷ ᱵᱞᱚᱠ ᱯᱨᱚᱥᱟᱥᱚᱱ ᱮᱵᱚᱝ ᱯᱚᱧᱪᱟᱭᱮᱛ ᱥᱚᱢᱤᱛᱤ, ᱨᱟᱱᱤᱵᱟᱸᱫᱷ ᱵᱞᱚᱠ ᱯᱚᱧᱪᱟᱭᱮᱛ ᱥᱚᱢᱤᱛᱤ, ᱵᱟᱱᱟ ᱦᱚᱲᱟᱜ ᱜᱚᱲᱚ ᱥᱚᱯᱚᱦᱚᱫ ᱛᱮ᱾ ᱱᱚᱣᱟ ᱫᱚ ᱵᱟᱨᱥᱤᱧ ᱦᱩᱭᱩᱜᱼᱟ, ᱛᱤᱦᱤᱧ ᱟᱨ ᱜᱟᱯᱟ᱾ ᱢᱳᱴ 20ᱴᱤ ᱫᱚᱞ ᱠᱚ ᱥᱮᱞᱮᱫ ᱟᱠᱟᱱᱟ᱾ ᱟᱪᱪᱷᱟ, ᱱᱤᱭᱟᱹ ᱵᱞᱚᱠ ᱨᱮᱱ ᱜᱮ? ᱱᱚᱣᱟ ᱵᱞᱚᱠ ᱨᱮᱱ ᱜᱮ, ᱱᱚᱣᱟ ᱨᱟᱱᱤᱵᱟᱸᱫᱷ ᱵᱞᱚᱠ ᱵᱷᱤᱛᱨᱤ ᱨᱮᱜᱮ, ᱯᱨᱚᱛᱛᱮᱠ ᱵᱞᱚᱠ ᱨᱮᱜᱮ ᱱᱚᱣᱟ ᱫᱚ ᱦᱩᱭᱩᱜ ᱠᱟᱱᱟ᱾ ᱦᱚᱞᱟ ᱠᱷᱚᱱᱟᱜ ᱮᱦᱚᱵ ᱠᱟᱱᱟ, ᱵᱤᱵᱷᱤᱱᱱᱚ ᱵᱞᱚᱠ ᱨᱮ ᱵᱤᱵᱷᱤᱱᱱᱚ ᱥᱚᱢᱚᱭ ᱨᱮ ᱵᱤᱵᱷᱤᱱᱱᱚ ᱫᱤᱱ ᱨᱮᱠᱚ ᱮᱦᱚᱵ ᱠᱟᱫᱟ᱾ ᱟᱞᱮ ᱫᱚ ᱛᱤᱦᱤᱧ ᱞᱮ ᱮᱦᱚᱵ ᱠᱟᱫᱟ, ᱛᱤᱦᱤᱧ ᱟᱨ ᱜᱟᱯᱟ ᱪᱟᱞᱟᱜᱼᱟ᱾ 10ᱴᱤ 10ᱴᱤ 20ᱴᱤ ᱵᱟᱨᱥᱤᱧ ᱛᱮᱠᱚ ᱵᱟᱪᱷᱱᱟᱜᱼᱟ᱾ ᱛᱟᱨ ᱢᱚᱫᱽᱫᱷᱮ ᱯᱷᱟᱥᱴ, ᱥᱮᱠᱮᱱᱰ, ᱛᱷᱟᱨᱰ ᱩᱱᱠᱩ ᱫᱚ ᱪᱮᱛᱟᱱ ᱥᱮᱫ ᱠᱚ ᱪᱟᱞᱟᱜᱼᱟ᱾ ᱥᱴᱮᱴ ᱞᱮᱵᱮᱞ ᱨᱮ ᱡᱟᱛᱮ ᱱᱟᱠᱤ ᱨᱟᱱᱤᱵᱟᱸᱫᱷ ᱠᱷᱚᱱᱟᱜ ᱵᱷᱟᱞᱮ ᱢᱤᱫᱴᱟᱝ ᱦᱟᱢᱮᱴ ᱠᱟᱛᱮᱫ, ᱯᱩᱨᱚᱥᱠᱟᱨ ᱦᱟᱢᱮᱴ ᱠᱟᱛᱮᱫ ᱠᱚ ᱟᱹᱜᱩᱭ ᱫᱟᱲᱮᱭᱟᱜ ᱢᱟ, ᱚᱱᱟ ᱪᱟᱹᱭ ᱫᱟᱞᱮ, ᱚᱱᱟᱞᱮ ᱟᱥᱟᱜ ᱠᱟᱱᱟ᱾ ᱪᱮᱫᱟᱜ ᱵᱟᱝᱢᱟ ᱟᱨ ᱠᱟᱹᱴᱤᱡ ᱤᱧ ᱞᱟᱹᱭ ᱞᱟᱦᱟ ᱞᱮᱜᱮ, ᱜᱚᱛᱚᱠᱟᱞ ᱜᱮ, ᱦᱚᱞᱟ ᱜᱮ ᱡᱚᱝᱜᱚᱞ ᱢᱚᱦᱚᱞ ᱩᱛᱥᱚᱵᱽ ᱥᱴᱮᱴ ᱯᱚᱨᱡᱟᱭ ᱨᱮᱱᱟᱜ ᱥᱮ ᱵᱟᱸᱠᱩᱲᱟ ᱡᱮᱞᱟ ᱯᱚᱨᱡᱟᱭ ᱨᱮᱱᱟᱜ ᱥᱟᱨᱮᱝᱜᱟ ᱨᱮ ᱮᱛᱚᱦᱚᱵ ᱞᱮᱱᱟ ᱮᱵᱚᱝ ᱚᱸᱰᱮ ᱠᱷᱚᱱᱟᱜ ᱯᱨᱚᱛᱷᱚᱢ ᱨᱮᱜᱮ ᱵᱟᱱᱟᱨ ᱜᱮ ᱥᱤᱨᱯᱟᱹ ᱠᱚ ᱦᱟᱢᱮᱴ ᱠᱟᱫᱟ᱾ ᱯᱷᱟᱥᱴ ᱥᱤᱨᱯᱟᱹ, ᱯᱨᱚᱛᱷᱚᱢ ᱥᱤᱨᱯᱟᱹ ᱨᱟᱱᱤᱵᱟᱸᱫᱷ ᱵᱞᱚᱠ ᱠᱷᱚᱱᱟᱜ ᱠᱚ ᱦᱟᱢᱮᱴ ᱠᱟᱫᱟ ᱥᱟᱨᱟ ᱡᱮᱞᱟᱨ ᱢᱚᱫᱽᱫᱷᱮ᱾ ᱚᱱᱟ ᱦᱚᱛᱮᱡ ᱛᱮᱞᱮ ᱪᱟᱹᱭᱫᱟ ᱱᱚᱣᱟ ᱮᱠᱟᱝᱠᱚ ᱱᱟᱴᱚᱠ ᱦᱚᱸ ᱱᱚᱰᱮ ᱠᱟᱛᱮ ᱯᱩᱨᱚᱥᱠᱟᱨ ᱥᱮ ᱮᱠᱫᱚᱢ ᱯᱩᱨᱟᱹ ᱟᱠᱚᱣᱟᱜ ᱡᱚᱛᱚ ᱯᱨᱚᱪᱮᱥᱴᱟ ᱮᱢ ᱠᱟᱛᱮ ᱱᱚᱰᱮ ᱠᱷᱚᱱᱟᱜ ᱠᱚ ᱨᱟᱠᱟᱵ ᱪᱟᱞᱟᱜ ᱢᱟ ᱥᱴᱮᱴ ᱞᱮᱵᱮᱞ ᱨᱮ, ᱮᱵᱚᱝ ᱥᱴᱮᱴ ᱞᱮᱵᱮᱞ ᱨᱮ ᱪᱟᱞᱟᱣ ᱠᱟᱛᱮ ᱯᱷᱟᱥᱴ ᱯᱨᱟᱭᱤᱡᱽ ᱠᱚ ᱟᱹᱜᱩᱭ ᱢᱟ ᱮᱵᱚᱝ ᱨᱟᱱᱤᱵᱟᱸᱫᱷ ᱵᱞᱚᱠ ᱟᱹᱫᱤᱵᱟᱹᱥᱤ ᱠᱚᱣᱟᱜ ᱢᱟᱱ ᱥᱚᱢᱢᱟᱱ ᱢᱩᱠ ᱡᱚᱛᱚ ᱜᱮ ᱱᱚᱰᱮ ᱟᱹᱫᱤᱵᱟᱹᱥᱤ ᱥᱚᱢᱟᱡᱽ ᱨᱮᱱᱟᱜ ᱠᱚ ᱩᱡᱽᱡᱚᱞ ᱢᱟ, ᱱᱚᱣᱟ ᱟᱠᱟᱝᱠᱷᱟ ᱟᱥ ᱟᱞᱮ ᱞᱮ ᱫᱚᱦᱚᱭᱮᱫᱟ᱾ ᱮᱵᱚᱝ ᱚᱱᱟ ᱦᱚᱛᱮᱡ ᱛᱮᱜᱮ ᱱᱩᱠᱩ ᱫᱚᱞᱮ ᱢᱮᱛᱟ ᱠᱚ ᱠᱟᱱᱟᱞᱮ, ᱢᱟ ᱛᱟᱦᱚᱞᱮ ᱟᱯᱮ ᱦᱤᱡᱩᱜ ᱯᱮ, ᱦᱮᱡ ᱠᱟᱛᱮᱫ ᱟᱯᱮᱭᱟᱜ ᱡᱟᱦᱟᱸ ᱪᱤᱱᱛᱟᱹ, ᱡᱟᱦᱟᱸ ᱚᱞ ᱟᱠᱟᱫᱟᱭ, ᱡᱟᱦᱟᱸ ᱛᱷᱤᱢ ᱠᱚ ᱮᱢ ᱠᱟᱫᱟ, ᱚᱱᱟ ᱛᱷᱤᱢ ᱟᱞᱮ ᱵᱟᱲᱟᱭ ᱦᱚᱪᱚ ᱞᱮᱯᱮ ᱮᱵᱚᱝ ᱵᱷᱟᱜᱮ ᱥᱮ ᱵᱷᱟᱜᱮ ᱡᱟᱦᱟᱸ ᱛᱤᱱᱟᱹᱜ ᱟᱯᱮ ᱮᱢ ᱛᱮᱱᱟᱜ ᱢᱮᱱᱟᱜ ᱯᱮ, ᱚᱱᱠᱟ ᱮᱢ ᱠᱟᱛᱮᱫ ᱱᱚᱣᱟ ᱱᱟᱴᱚᱠ ᱪᱮᱛᱟᱱ ᱥᱮᱫ ᱞᱟᱦᱟ ᱤᱫᱤ ᱛᱟᱵᱚᱱ ᱯᱮ, ᱱᱚᱣᱟ ᱜᱮ ᱟᱨᱫᱟᱥ ᱞᱮ ᱫᱚᱦᱚᱭᱮᱫᱟ᱾ ᱡᱚᱦᱟᱨ ᱜᱮ᱾ ᱰᱟᱠᱛᱟᱨ ᱵᱷᱚᱵᱚᱛᱟᱱᱚᱱᱫ ᱥᱚᱨᱮᱱ᱾ শুরু হবে সারা রাজ্য জুড়ে বাংলার মাননীয় মুখ্যমন্ত্রীর অনুপ্রেরণায় একাঙ্ক নাটক প্রতিযোগিতা আদিবাসী ভাষায়, অর্থাৎ আদিবাসীদের মধ্যে যে বিভিন্ন ভাষাভাষী মানুষজন আছে, খেড়িয়া, শবর, ভূমিজ, সাঁওতাল, ওরাং, মুন্ডা, মাহালি, এই সমস্ত সম্প্রদায়রা নিজস্ব ভাষায় কথা বলে এবং তারা নিজস্ব সংস্কৃতি, আচার আচরণের মধ্য দিয়ে সমগ্র জাতিকে এগিয়ে নিয়ে যাওয়ার স্বপ্ন দেখে। একটা সময় যখন আমরা পরাধীন ছিলাম ভারতবর্ষ, এই ছোটনাগপুর মালভূমি এলাকায় গোটা বিশ্বের বাজারে শুধু ভারতবর্ষকে নয়, ভাষা সাহিত্যের ইতিহাসে আলোকিত করেছিল সেই তখনকার হারিয়ে যাওয়া সেই সমস্ত মানুষজন, যারা ইতিহাসের পাতায় স্বাক্ষর রেখে গেছেন, তাদের স্মরণ করে রানীবাঁধ ব্লক প্রশাসনের আয়োজনে আজকে একাঙ্ক নাটক প্রতিযোগিতা আদিবাসীতে শুরু হচ্ছে। বর্তমান প্রজন্ম যাতে এগিয়ে যায়, তাদের ভাষা শিক্ষার ঐতিহ্য এবং ইতিহাসকে তুলে ধরে ভারতবর্ষের বুকে সমৃদ্ধশালী সামাজিক জীবনযাপন শুরু করে, সেটাই বিশেষ লক্ষ্য। কারণ ভারতবর্ষে আমরা দেখছি যে 793খানা ভাষা, বিভিন্ন জনগোষ্ঠীর মানুষেরা নিজস্ব ভাষায় কথা বলে, কিন্তু কেন্দ্রীয় সরকারের উদাসীনতায় আজ ভারতবর্ষে প্রায় 56টা ভাষা হারিয়ে যেতে বসেছে। ভাষা যদি হারিয়ে যায়, আমাদের সংস্কৃতি পিছিয়ে যাবে। যে কোনো জনজাতির ভাষায় উল্লেখযোগ্যভাবে সমাজে টিকিয়ে রাখার ন্যূনতম দায়িত্ব রাজ্য সরকার থেকে কেন্দ্রীয় সরকার। বাংলার মাননীয় মুখ্যমন্ত্রীর এই উদ্যোগ সত্যিই আমাদের সমাজকে উজ্জীবিত করবে। ক্ষুদে লেখক লেখিকারাকে সমাজের প্রথম সারিতে নিয়ে গিয়ে আগামী প্রজন্মের কাছে তুলে ধরার ইঙ্গিত পরিবহন করবে, এই আশা রাখে রানীবাঁধ ব্লক প্রশাসনের এই একাঙ্ক নাটক প্রতিযোগিতা শুরু হচ্ছে। এখানে 21খানা দল প্রতিযোগিতায় অংশগ্রহণ করবে। এখান থেকে ক্ষুদে শিল্পীরা উঠে কলকাতার বড় মঞ্চে তাদের নাটক মঞ্চস্থ করে পশ্চিমবঙ্গ সরকারের কাছ থেকে শ্রেষ্ঠ পুরস্কার ছিনিয়ে নেওয়ার প্রত্যাশা রাখবে। এই কামনা করে আমার কথা শেষ করছি। ᱡᱚᱝᱜᱚᱞ ᱢᱚᱦᱚᱞ ᱩᱛᱥᱚᱵ ᱨᱮᱭᱟᱜ ᱪᱤᱛᱟᱹᱨ ᱵᱚᱱ ᱧᱮᱞ ᱞᱮᱜᱮ᱾ ᱯᱳᱭᱞᱳ ᱫᱚ ᱡᱷᱟᱲᱜᱨᱟᱢ ᱡᱮᱞᱟ ᱨᱮᱭᱟᱜ ᱪᱤᱛᱟᱹᱨ ᱵᱚᱱ ᱧᱮᱞ ᱞᱮᱜᱮ᱾ ᱫᱮᱞᱟ ᱱᱤᱛᱚᱜ ᱫᱚ ᱵᱟᱸᱠᱩᱲᱟ ᱡᱮᱞᱟ ᱥᱟᱨᱮᱝᱜᱟ ᱨᱮᱭᱟᱜ ᱪᱤᱛᱟᱹᱨ᱾ দলগুলো এখানে প্রতিযোগিতায় অংশগ্রহণ করার জন্য এসেছেন, সেই সমস্ত দলকে নিয়ে আমরা রাস্তার উপরে যাচ্ছি। রাস্তার দুদিকে সারিবদ্ধভাবে আমরা দাঁড়াচ্ছি। আপনি কিছুক্ষণ পরে যারা অতিথিরা এসেছেন, সম্মানীয় অতিথি, প্রধান অতিথি, সম্মানীয় অতিথি যারা এসেছেন, অনুরোধ করছি কিছুক্ষণ পরে অতিথিদের নিয়ে আপনি আসুন। ᱥᱚᱦᱨᱟᱭ, ᱞᱟᱜᱽᱲᱮ, ᱯᱟᱛᱟ, ᱫᱟᱸᱥᱟᱭ এবং করম, এটা আছে আদিবাসীদের নৃত্যে এবং আমাদের অন্যান্য লোকশিল্পী যেমন ঝুমুর আছে আর বাউল আছে। যেমন ᱯᱚᱥᱪᱤᱢ ᱵᱟᱝᱞᱟ ᱯᱚᱱᱚᱛ ᱦᱩᱜᱽᱞᱤ ᱡᱮᱞᱟ ᱯᱟᱺᱰᱩᱣᱟᱹ ᱢᱩᱞᱩᱠ ᱡᱟᱢᱱᱟᱯᱤᱲ ᱯᱤᱲᱟᱹᱜᱨᱟᱢ ᱟᱹᱛᱩ ᱨᱮᱭᱟᱜ ᱢᱟᱜᱽ ᱥᱤᱢ ᱵᱚᱸᱜᱟ ᱵᱩᱨᱩ ᱨᱮᱭᱟᱜ ᱪᱤᱛᱟᱹᱨ ᱵᱚᱱ ᱧᱮᱞ ᱞᱮᱜᱮ᱾ ᱪᱮᱫ ᱞᱟᱹᱜᱤᱫ ᱱᱚᱝᱠᱟ ᱟᱞᱟᱫᱟ ᱯᱮ ᱫᱩᱲᱩᱵ ᱟᱠᱟᱱᱟ? ᱱᱚᱣᱟ ᱡᱮ ᱟᱞᱮᱭᱟᱜ ᱴᱩᱠᱩᱡ, ᱱᱚᱣᱟ ᱫᱚ ᱦᱩᱭᱩᱜ ᱠᱟᱱᱟ ᱟᱞᱮᱭᱟᱜ ᱱᱟᱭᱠᱮᱭᱟᱜ, ᱱᱟᱭᱠᱮ ᱥᱳᱲᱮ᱾ ᱟᱪᱪᱷᱟ, ᱟᱯᱮ ᱠᱤ ᱱᱟᱭᱠᱮ ᱥᱳᱲᱮ ᱜᱮᱞᱮ ᱡᱚᱢ ᱫᱟ᱾ ᱟᱪᱪᱷᱟ, ᱟᱯᱮ ᱠᱤ ᱥᱟᱱᱟᱢ ᱦᱚᱲ ᱜᱮ ᱱᱟᱭᱠᱮ ᱠᱟᱱᱟ ᱯᱮ ᱥᱮ ᱪᱮᱫ? ᱦᱮᱸ, ᱱᱩᱠᱩ ᱱᱟᱭᱠᱮ ᱫᱚ ᱦᱩᱭᱩᱜ ᱠᱟᱱᱟ ᱤᱧ ᱵᱟᱵᱟ, ᱟᱨ ᱱᱩᱠᱩ ᱫᱚ ᱱᱟᱭᱠᱮ ᱨᱮᱱ ᱦᱚᱯᱚᱱ ᱟᱨᱠᱤ, ᱜᱤᱫᱽᱨᱟᱹ᱾ ᱛᱮᱦᱮᱧ ᱞᱮ ᱵᱚᱸᱜᱟ ᱵᱩᱨᱩᱜ ᱠᱟᱱᱟ ᱡᱮ ᱢᱟᱜᱽ ᱥᱤᱢ, ᱢᱟᱜᱽ ᱥᱤᱢ ᱞᱮ ᱵᱚᱸᱜᱟᱭᱮᱫ ᱠᱚᱣᱟ ᱢᱟᱴᱷ ᱨᱮ, ᱢᱟᱜᱽ ᱥᱤᱢ ᱡᱚᱢ ᱨᱮᱱᱟᱜ ᱱᱚᱣᱟ ᱠᱟᱛᱷᱟ ᱫᱚ, ᱚᱱᱟ ᱦᱚᱛᱮᱡ ᱛᱮ ᱛᱮᱦᱮᱧ ᱫᱚ ᱢᱟᱜᱽ ᱥᱤᱢ ᱞᱮ ᱵᱚᱸᱜᱟ ᱠᱮᱫ ᱠᱚᱣᱟ ᱥᱮ ᱢᱟᱜᱽ ᱥᱤᱢ ᱞᱮ ᱥᱳᱲᱮ ᱫᱟᱠᱟ ᱞᱮ ᱡᱚᱢᱟ᱾ ᱟᱪᱪᱷᱟ, ᱱᱚᱣᱟ ᱨᱮᱱᱟᱜ ᱞᱟᱹᱠᱛᱤ ᱪᱮᱫ ᱢᱮᱱᱟᱜᱼᱟ ᱡᱮ ᱵᱚᱸᱜᱟ ᱵᱩᱨᱩ ᱜᱮ ᱦᱩᱭᱩᱜᱼᱟ ᱢᱟᱜᱽ ᱥᱤᱢ? ᱛᱮᱦᱮᱧ ᱫᱚ ᱞᱟᱹᱠᱛᱤ ᱫᱚ ᱦᱩᱭᱩᱜ ᱠᱟᱱᱟ ᱡᱮ ᱱᱚᱣᱟ ᱫᱚ ᱱᱮᱰᱟ ᱫᱚᱦᱚ ᱠᱮᱫᱟᱞᱮ, ᱱᱚᱣᱟ ᱞᱮ ᱱᱮᱰᱟ ᱫᱚᱦᱚ ᱠᱮᱫᱟ᱾ ᱯᱷᱟᱹᱜᱩᱱ ᱪᱟᱸᱫᱚ 5 ᱛᱟᱹᱨᱤᱠᱷ ᱫᱚᱞᱮ ᱩᱢᱩᱜᱼᱟ ᱟᱨ 6 ᱛᱟᱹᱨᱤᱠᱷ ᱫᱚᱞᱮ ᱠᱚ ᱥᱮᱨᱢᱟ ᱯᱩᱨᱤ ᱨᱮᱱ ᱵᱚᱸᱜᱟ ᱵᱩᱨᱩ ᱞᱮ ᱠᱚᱣᱟ ᱜᱮ᱾ ᱵᱩᱠᱩ ᱪᱷᱟᱹᱴᱭᱟᱹᱨ ᱢᱚᱬᱮ ᱢᱟᱦᱟ ᱵᱟᱯᱞᱟ ᱨᱮ ᱡᱚᱠᱷᱚᱱ ᱩᱱᱠᱩ ᱵᱚᱸᱜᱟ ᱵᱩᱨᱩ ᱞᱮ ᱡᱚᱠᱷᱚᱱ ᱞᱮ ᱦᱚᱦᱚ ᱟᱠᱚ ᱠᱟᱱ ᱥᱮ ᱞᱮ ᱫᱮᱞᱟ ᱟᱠᱚ ᱠᱟᱱ ᱨᱮ, ᱚᱸᱰᱮ ᱪᱮᱫ ᱛᱮ ᱩᱱᱠᱩ ᱱᱚᱣᱟ ᱯᱷᱟᱹᱜᱩᱱ ᱪᱟᱸᱫᱳ ᱞᱮ ᱵᱚᱸᱜᱟ ᱵᱩᱨᱩ ᱟᱠᱚ ᱞᱟᱹᱜᱤᱫ ᱛᱮ ᱚᱱᱟ ᱛᱮᱦᱮᱧ ᱫᱚᱞᱮ ᱱᱮᱰᱟ ᱫᱚᱦᱚ ᱠᱮᱫᱟ᱾ ᱟᱪᱪᱷᱟ ᱜᱚᱢᱠᱮ, ᱱᱚᱜᱼᱚᱭ ᱡᱮ ᱛᱮᱦᱮᱧ ᱢᱟᱜᱽ ᱥᱤᱢ ᱵᱚᱸᱜᱟ ᱵᱩᱨᱩ ᱦᱩᱭᱩᱜ ᱠᱟᱱᱟ, ᱟᱨ ᱱᱚᱰᱮ ᱵᱤᱱ ᱞᱟᱹᱭ ᱠᱮᱜᱼᱟ ᱡᱮ ᱟᱯᱮ ᱢᱟ ᱯᱮ ᱵᱟᱦᱟᱜ ᱠᱟᱱᱟ ᱱᱚᱰᱮ, ᱟᱫᱚ ᱚᱱᱟ ᱱᱮᱰᱟ ᱢᱟᱦᱟ ᱠᱚᱵᱤᱱ ᱞᱟᱹᱭ ᱠᱮᱫᱟ, ᱟᱫᱚ ᱥᱟᱹᱨᱤ ᱠᱤ ᱱᱚᱣᱟ ᱠᱤ ᱢᱟᱜᱽ ᱥᱤᱢ ᱵᱚᱸᱜᱟ ᱵᱩᱨᱩ ᱠᱤ ᱱᱚᱣᱟ ᱵᱟᱦᱟ ᱤᱫᱤ ᱠᱟᱛᱮ ᱠᱚ ᱡᱚᱢ ᱠᱚᱣᱟ ᱥᱮ ᱟᱨᱦᱚᱸ ᱮᱴᱟᱜ ᱠᱤᱪᱷᱩ ᱢᱮᱱᱟᱜᱼᱟ? ᱮᱴᱟᱜ ᱠᱤᱪᱷᱩ ᱫᱚ ᱵᱟᱹᱱᱩᱜᱼᱟ, ᱵᱟᱦᱟ ᱨᱮᱱᱟᱜ ᱞᱮᱠᱟ ᱛᱮᱜᱮ᱾ ᱟᱵᱟᱨ ᱱᱚᱜᱼᱚᱭ ᱱᱚᱣᱟ ᱠᱟᱹᱴᱤᱡ ᱪᱩᱞᱩᱝ ᱢᱮᱱᱟᱜᱼᱟ ᱡᱮ ᱟᱛᱳ ᱯᱟᱲᱟ ᱠᱚ ᱱᱟᱭ ᱱᱟᱯᱟᱭ ᱥᱟᱹᱜᱩᱱ ᱜᱮ ᱱᱚᱰᱮ ᱛᱟᱦᱮᱱ ᱛᱟᱞᱮ ᱢᱟ᱾ ᱟᱨ ᱱᱚᱜᱼᱚᱭ ᱢᱟᱜᱽ ᱯᱟᱲᱟᱣ ᱠᱟᱱᱟ, ᱢᱟᱜᱽ ᱪᱟᱸᱫᱳ, ᱯᱮᱲᱟ ᱯᱟᱹᱲᱦᱟᱹ ᱠᱚᱠᱚ ᱦᱤᱡᱩᱜᱼᱟ, ᱠᱚᱲᱟ ᱜᱤᱫᱽᱨᱟᱹ ᱠᱩᱲᱤ ᱜᱤᱫᱽᱨᱟᱹ ᱧᱮᱧᱮᱞ ᱠᱚ ᱦᱤᱡᱩᱜᱼᱟ, ᱩᱱᱠᱩᱣᱟᱜ ᱠᱚᱦᱚᱸ ᱡᱮᱱᱚ ᱡᱟᱛᱮ ᱥᱟᱨ ᱥᱟᱹᱜᱩᱱ ᱦᱩᱭᱩᱜ ᱛᱟᱠᱚ ᱢᱟ᱾ ᱟᱪᱪᱷᱟ ᱜᱚᱢᱠᱮ, ᱟᱹᱞᱤᱧ ᱢᱟᱞᱤᱧ ᱟᱸᱡᱚᱢ ᱟᱠᱟᱫᱼᱟ ᱡᱮ ᱢᱟᱜᱽ ᱴᱟᱺᱰᱤ ᱨᱮ ᱢᱟᱜᱽ ᱥᱤᱢ ᱠᱚ ᱵᱚᱸᱜᱟ ᱵᱩᱨᱩ ᱠᱚᱣᱟ, ᱱᱚᱣᱟ ᱫᱚ ᱢᱟᱨᱮ ᱱᱟᱜᱽᱞᱮ ᱱᱟᱣᱟ ᱱᱟᱜᱽᱞᱮ ᱠᱚ ᱵᱟᱪᱷᱟᱣ ᱠᱚᱣᱟ, ᱱᱚᱜᱼᱚ ᱱᱚᱝᱠᱟ ᱠᱟᱛᱷᱟ ᱞᱤᱧ ᱟᱸᱡᱚᱢ ᱟᱠᱟᱫᱼᱟ᱾ ᱱᱚᱣᱟ ᱠᱤ ᱪᱮᱫ, ᱛᱤᱱᱟᱹᱜ ᱴᱟ ᱡᱚᱛᱷᱟᱛᱟ? ᱚᱱᱟ ᱫᱚ ᱦᱩᱭᱩᱜ ᱠᱟᱱᱟ, ᱟᱛᱳ ᱨᱮᱵᱚᱱ ᱵᱟᱥ ᱟᱠᱟᱫᱟ, ᱱᱩᱠᱩ ᱥᱮ ᱥᱟᱢᱴᱟᱣ ᱥᱟᱢᱴᱤ ᱠᱚ ᱫᱚᱦᱚ ᱞᱟᱹᱜᱤᱫ ᱛᱮ, ᱚᱱᱟ ᱦᱚᱛᱮᱡ ᱛᱮ ᱢᱟᱹᱡᱷᱤ, ᱜᱚᱰᱮᱛ, ᱡᱚᱜᱽ ᱢᱟᱹᱡᱷᱤ ᱠᱚ ᱛᱮᱦᱮᱧ ᱜᱮ ᱱᱚᱣᱟ ᱢᱟᱜᱽ ᱥᱤᱢ ᱡᱚᱢ ᱠᱟᱛᱮ ᱱᱚᱰᱮ ᱜᱮᱠᱚ ᱵᱟᱪᱷᱱᱟᱣ ᱠᱚᱣᱟ, ᱵᱟᱪᱷᱱᱟᱣ ᱠᱟᱛᱮ ᱠᱚ ᱫᱚᱦᱚ ᱠᱚᱣᱟ ᱟᱛᱳ ᱦᱚᱲ ᱠᱚ ᱥᱟᱢᱴᱟᱣ ᱞᱟᱹᱜᱤᱫ᱾ ᱟᱪᱪᱷᱟ ᱜᱚᱢᱠᱮ, ᱟᱹᱵᱤᱱᱟᱜ ᱩᱯᱨᱩᱢ ᱠᱟᱹᱴᱤᱡ ᱵᱤᱱ ᱞᱟᱹᱭ ᱞᱮᱠᱷᱟᱱ? ᱩᱯᱨᱩᱢ ᱫᱚ ᱦᱩᱭᱩᱜ ᱠᱟᱱ ᱛᱤᱧᱟᱹ ᱤᱧᱟᱹᱜ ᱡᱮ ᱟᱛᱳ ᱨᱤᱱᱤᱡ ᱢᱟᱹᱡᱷᱤ ᱦᱚᱯᱚᱱ ᱠᱟᱱ ᱜᱤᱭᱟᱹᱧ ᱤᱧ ᱫᱚ᱾ ᱤᱧᱟᱹᱜ ᱧᱩᱛᱩᱢ ᱦᱩᱭᱩᱜ ᱠᱟᱱᱟ ᱥᱚᱢᱟᱭ ᱢᱟᱱᱰᱤ᱾ ᱱᱚᱣᱟ ᱫᱚ ᱛᱮᱦᱮᱧ ᱱᱚᱣᱟ ᱟᱞᱮ ᱱᱚᱣᱟ ᱰᱤ ᱵᱟᱲᱜᱮ ᱨᱤᱱᱤᱡ ᱢᱟᱹᱡᱷᱤ ᱢᱟᱜᱽ ᱥᱤᱢ ᱧᱩᱛᱩᱢ ᱛᱮ ᱛᱮᱦᱮᱧ ᱫᱚ ᱱᱚᱰᱮ ᱵᱚᱸᱜᱟ ᱵᱩᱨᱩ ᱦᱩᱭᱱᱟ᱾ ᱟᱪᱪᱷᱟ, ᱱᱚᱣᱟ ᱠᱤ ᱢᱟᱜᱽ ᱥᱤᱢ ᱵᱚᱸᱜᱟ ᱵᱩᱨᱩ ᱛᱤᱱᱟᱹᱜ ᱦᱚᱲ ᱢᱮᱱᱟᱜ ᱯᱮᱭᱟ ᱱᱚᱰᱮ, ᱦᱮᱡ ᱠᱟᱱᱟ ᱯᱮ ᱛᱤᱱᱟᱹᱜ ᱚᱲᱟᱜ ᱢᱚᱴᱟᱢᱩᱴᱤ? ᱱᱚᱰᱮ ᱢᱮᱱᱟᱜ ᱞᱮᱭᱟ 80 ᱚᱲᱟᱜ᱾ ᱟᱪᱪᱷᱟ, ᱱᱚᱣᱟ ᱢᱟᱜᱽ ᱥᱤᱢ ᱵᱚᱸᱜᱟ ᱵᱩᱨᱩ ᱨᱮᱱᱟᱜ ᱮᱠᱫᱚᱢ ᱞᱟᱹᱠᱛᱤᱜ ᱠᱟᱱᱟ ᱟᱵᱚᱣᱟᱜ? ᱟᱫᱚ ᱦᱟᱯᱲᱟᱢ ᱠᱚ ᱡᱟᱦᱟᱸ ᱠᱚ ᱞᱟᱹᱭ ᱟᱹᱜᱩ ᱦᱚᱪᱚ ᱠᱟᱫᱟ, ᱟᱫᱚ ᱢᱟᱜᱽ ᱥᱤᱢ ᱫᱚ ᱡᱚᱢ ᱫᱚ ᱞᱟᱹᱠᱛᱤᱜ ᱠᱟᱱ ᱜᱮᱭᱟ᱾ ᱟᱪᱪᱷᱟ, ᱱᱚᱣᱟ ᱢᱟᱜᱽ ᱥᱤᱢ ᱵᱚᱸᱜᱟ ᱵᱩᱨᱩ ᱨᱮ ᱪᱮᱫ ᱠᱚᱯᱮ ᱵᱟᱠᱷᱮᱲ ᱠᱮᱜᱼᱟ ᱥᱮ ᱪᱮᱫ ᱠᱚᱯᱮ ᱞᱟᱹᱭ ᱠᱮᱜᱼᱟ? ᱱᱚᱣᱟ ᱫᱚ ᱟᱫᱚ ᱵᱟᱠᱷᱮᱲ ᱫᱚ ᱦᱩᱭᱱᱟ ᱢᱟᱨᱟᱝ ᱵᱩᱨᱩ ᱧᱩᱛᱩᱢ ᱛᱮ, ᱢᱤᱫᱴᱟᱝ ᱯᱩᱸᱰ ᱥᱟᱺᱰᱤ ᱠᱩᱴᱟᱹᱢ ᱦᱩᱭᱱᱟ, ᱵᱟᱠᱷᱮᱲ ᱦᱩᱭᱱᱟ᱾ ᱟᱨ ᱡᱟᱦᱮᱨ ᱟᱭᱳ ᱧᱩᱛᱩᱢ ᱛᱮ ᱦᱮᱲᱟᱜ ᱥᱤᱢ, ᱩᱱᱤ ᱧᱩᱛᱩᱢ ᱛᱮᱦᱚᱸ ᱵᱟᱠᱷᱮᱲ ᱦᱩᱭᱱᱟ᱾ ᱟᱫᱚ ᱵᱟᱠᱷᱮᱲ ᱫᱚ ᱩᱱᱟᱹᱜ ᱫᱚ ᱵᱟᱝᱞᱮ ᱞᱟᱹᱭᱫᱟ, ᱵᱟᱠᱷᱮᱲ ᱠᱚᱫᱚ ᱟᱹᱰᱤ ᱥᱮᱬᱟ ᱥᱮᱬᱟ ᱜᱮᱭᱟ ᱛᱚ᱾ ᱟᱨ ᱦᱟᱯᱲᱟᱢ ᱠᱚ ᱧᱩᱛᱩᱢ ᱛᱮ ᱟᱨᱟᱜ ᱥᱤᱢ ᱞᱮ ᱠᱩᱴᱟᱹᱢ ᱟᱠᱟᱫᱮᱭᱟ᱾ ᱢᱚᱬᱮ ᱠᱚ ᱛᱩᱨᱩᱭ ᱠᱚ᱾ ᱦᱮᱸ, ᱢᱚᱬᱮ ᱠᱚ ᱛᱩᱨᱩᱭ ᱠᱚ ᱧᱩᱛᱩᱢ ᱛᱮ᱾ ᱟᱨ ᱟᱪᱪᱷᱟ, ᱢᱟᱹᱡᱷᱤ ᱯᱟᱨᱜᱟᱱᱟ ᱠᱚ ᱧᱩᱛᱩᱢ ᱛᱮ ᱢᱤᱫᱴᱟᱝ ᱵᱩᱱᱤᱭᱟᱹ ᱥᱤᱢ᱾ ᱟᱪᱪᱷᱟ ᱜᱚᱢᱠᱮ, ᱱᱚᱰᱮ ᱟᱯᱮ ᱪᱮᱫ ᱢᱟᱜᱽ ᱥᱤᱢ ᱵᱚᱸᱜᱟ ᱵᱩᱨᱩ ᱠᱟᱛᱮ ᱪᱮᱫ ᱠᱚᱯᱮ ᱡᱟᱦᱮᱨ ᱟᱭᱳ ᱢᱟᱨᱟᱝ ᱵᱩᱨᱩ ᱴᱷᱮᱱ ᱪᱮᱫ ᱠᱚᱯᱮ ᱠᱷᱚᱭ ᱠᱮᱜᱼᱟ? ᱢᱟᱨᱟᱝ ᱵᱩᱨᱩ ᱴᱷᱮᱱ ᱞᱮ ᱠᱷᱚᱭᱟᱱᱟ ᱡᱮ ᱱᱟᱣᱟ ᱥᱮᱨᱢᱟ ᱨᱮᱱᱟᱜ ᱱᱟᱣᱟ ᱪᱟᱸᱫᱳ ᱨᱮ, ᱟᱫᱚ ᱛᱮᱦᱮᱧ ᱫᱚ ᱱᱚᱝᱠᱟ ᱞᱮ ᱠᱷᱚᱭ ᱠᱮᱫᱟ ᱡᱮ ᱱᱚᱣᱟ ᱟᱛᱳ ᱨᱮ ᱥᱟᱹᱜᱩᱱ ᱱᱚᱣᱟ ᱟᱛᱳ ᱨᱮᱱᱟᱜ ᱥᱟᱹᱜᱩᱱ ᱠᱚ ᱡᱟᱱᱮ ᱞᱚᱜᱚᱱ ᱞᱚᱜᱚᱱ ᱦᱤᱡᱩᱜ ᱢᱟ, ᱟᱨ ᱪᱟᱥ ᱵᱟᱹᱲᱤ ᱠᱚᱨᱮᱱᱟᱜ ᱯᱷᱚᱥᱚᱞ ᱠᱚᱦᱚᱸ ᱡᱮᱱᱚ ᱱᱟᱭᱛᱮ ᱱᱟᱯᱟᱭ ᱛᱮ ᱦᱩᱭᱩᱜ ᱢᱟ, ᱫᱟᱜ ᱠᱚ ᱡᱟᱹᱯᱩᱫ ᱠᱚᱦᱚᱸ ᱡᱮᱱᱚ ᱟᱹᱰᱤ ᱞᱚᱜᱚᱱ ᱞᱚᱜᱚᱱ ᱜᱮ ᱟᱬᱜᱚᱱ ᱢᱟ, ᱟᱨ ᱠᱩᱲᱤ ᱜᱤᱫᱽᱨᱟᱹ ᱠᱚ, ᱦᱮᱸ, ᱠᱩᱲᱤ ᱜᱤᱫᱽᱨᱟᱹ ᱠᱚᱲᱟ ᱜᱤᱫᱽᱨᱟᱹ ᱠᱚᱣᱟᱜ ᱡᱮᱱᱚ ᱥᱟᱹᱜᱩᱱ ᱠᱚᱦᱚᱸ ᱟᱹᱰᱤ ᱞᱚᱜᱚᱱ ᱜᱮ ᱡᱮᱱᱚ ᱥᱮᱴᱮᱨ ᱟᱠᱚ ᱢᱟ, ᱱᱚᱣᱟ ᱠᱚᱞᱮ ᱠᱷᱚᱭ ᱡᱚᱝ ᱠᱟᱱᱟ᱾ ᱟᱪᱪᱷᱟ ᱜᱚᱢᱠᱮ, ᱟᱹᱵᱤᱱᱟᱜ ᱩᱯᱨᱩᱢ ᱫᱚ? ᱟᱹᱞᱤᱧᱟᱜ ᱩᱯᱨᱩᱢ ᱫᱚ ᱱᱚᱣᱟ ᱰᱤ ᱵᱟᱲᱜᱮ ᱨᱤᱱᱤᱡ ᱜᱮ ᱢᱟᱹᱡᱷᱤ ᱵᱟᱵᱟ᱾ ᱟᱹᱛᱩ ᱧᱩᱛᱩᱢ ᱠᱟᱹᱴᱤᱡ ᱵᱤᱱ ᱞᱟᱹᱭ ᱞᱮᱠᱷᱟᱱ? ᱟᱹᱛᱩ ᱧᱩᱛᱩᱢ ᱯᱤᱲᱟᱹᱜᱟ, ᱧᱩᱛᱩᱢ ᱫᱚ ᱞᱚᱠᱠᱷᱤᱱᱟᱨᱟᱭᱚᱱ ᱢᱟᱱᱰᱤ᱾ ᱟᱪᱪᱷᱟ, ᱟᱹᱰᱤ ᱟᱹᱰᱤ ᱥᱟᱨᱦᱟᱣ᱾ ᱢᱟ ᱮᱱᱠᱷᱟᱱ ᱛᱮᱦᱮᱧ ᱫᱚ ᱱᱚᱝᱠᱟ ᱜᱮ᱾ ᱥᱟᱱᱟᱢ ᱠᱚᱜᱮ ᱱᱟᱯᱟᱭ ᱛᱮ ᱛᱟᱦᱮᱱ ᱛᱟᱵᱚᱱ ᱯᱮ ᱟᱨ ᱡᱟᱣᱜᱮ ᱥᱟᱹᱨᱤ ᱱᱤᱭᱩᱡᱽ ᱧᱮᱞ ᱤᱫᱤ ᱛᱟᱵᱚᱱ ᱯᱮ᱾